ᱟᱨ ᱟᱫᱚ ᱱᱚᱰᱮ ᱮᱥᱳᱥᱤᱭᱮᱥᱚᱱ ᱨᱮ ᱯᱷᱤᱨ ᱵᱚᱱ ᱧᱮᱞ ᱧᱟᱢᱮᱭᱟ ᱱᱚᱰᱮ ᱵᱟᱵᱞᱩ ᱥᱟᱨᱡᱤ᱾ ᱟᱨ ᱱᱚᱰᱮ ᱴᱟᱺᱰᱤ ᱨᱮ ᱚᱠᱟ ᱯᱚᱥᱪᱤᱢ ᱱᱟᱠᱷᱟ ᱨᱮ ᱱᱚᱰᱮ ᱚᱠᱟ ᱫᱚ ᱥᱟᱵ ᱥᱟᱨᱡᱤ ᱟᱨ ᱚᱠᱟ ᱢᱤᱫᱴᱮᱡ ᱥᱟᱨᱴᱤᱯᱷᱤᱠᱮᱴ ᱨᱮ ᱨᱮᱯᱷᱟᱨᱤ ᱢᱮᱱᱟᱭᱟ ᱚᱸᱰᱮ ᱥᱤᱵᱩ ᱥᱟᱨᱡᱤ᱾ ᱟᱨ ᱟᱨᱚ ᱥᱳᱞᱮ ᱞᱟᱹᱜᱤᱫ 1000 ᱴᱟᱠᱟ ᱨᱮᱱᱟᱜ ᱦᱚᱠᱫᱟᱨ ᱦᱩᱭᱩᱜᱼᱟ ᱥᱮ ᱵᱟᱝ? और क्या यहाँ दमदार स्कोर था लेकिन सोले का और दूसरा गोल क्या यहाँ देखने के बाद। No, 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 no. ᱯᱩᱨᱟᱹ ᱱᱩᱠᱩ ᱠᱚ ᱢᱳᱴᱤᱵᱷᱮᱴ ᱟᱠᱟᱫ ᱛᱟᱠᱚᱣᱟ᱾ ᱟᱹᱰᱤ ᱢᱚᱡᱟ ᱟᱹᱭᱠᱟᱹᱜ ᱠᱟᱱᱟ ᱱᱚᱣᱟ ᱢᱮᱪ ᱨᱮ᱾ ᱟᱨ ᱡᱟᱫᱟᱛᱟᱨ ᱮᱢ ᱧᱮᱞ ᱠᱷᱟᱱ ᱱᱚᱰᱮ ᱚᱠᱟ ᱫᱚ ᱱᱚᱰᱮ, ᱢᱮᱱᱠᱷᱟᱱ ᱱᱚᱰᱮ ᱠᱷᱚᱱ ᱟᱫᱚ ᱯᱟᱹᱦᱤᱞ ᱦᱤᱞᱳᱜ ᱱᱩᱭ ᱠᱷᱤᱞᱟᱲᱤ ᱚᱠᱟ ᱢᱤᱫᱴᱮᱡ ᱴᱨᱮᱠᱤᱝ ᱛᱟᱦᱮᱸ ᱠᱟᱱᱟ, ᱟᱹᱰᱤ ᱵᱮᱦᱛᱟᱨᱤᱱ ᱥᱚᱴ ᱛᱟᱦᱮᱸ ᱠᱟᱱ ᱛᱟᱭᱟ᱾ ᱟᱨ ᱚᱸᱰᱮ ᱠᱷᱚᱱ ᱢᱮᱱᱠᱷᱟᱱ ᱚᱸᱰᱮ ᱟᱞᱟᱜᱽ ᱛᱟᱹᱨᱤᱠᱟ ᱛᱮ ᱚᱸᱰᱮ ᱥᱤᱵᱩ ᱟᱡ ᱨᱮᱱ ᱯᱟᱹᱪᱤᱢ ᱴᱤᱢ ᱠᱷᱤᱞᱟᱲᱤ ᱚᱸᱰᱮ ᱧᱩᱨᱦᱟᱹᱭ ᱨᱮᱭᱟᱜ ᱠᱩᱨᱩᱢᱩᱴᱩ ᱠᱮᱫᱟ᱾ ᱟᱨ ᱚᱱᱟ ᱤᱭᱟᱹᱛᱮ ᱢᱤᱫᱴᱮᱱ ᱱᱚᱰᱮ ᱠᱷᱚᱱ ᱯᱷᱟᱩᱞ ᱨᱮᱭᱟᱜ ᱤᱥᱟᱨᱟ᱾ ᱢᱚᱡᱽ ᱞᱟᱢᱵᱟ ᱵᱚᱞ ᱮ ᱜᱟᱛᱮᱭᱟ᱾ ᱚᱱᱟ ᱪᱷᱮᱛᱨᱚ ᱨᱮ ᱚᱠᱚᱭ ᱠᱷᱤᱞᱟᱲᱤ ᱵᱟᱠᱚ ᱛᱟᱦᱮᱸ ᱠᱟᱱᱟ ᱢᱚᱡᱽ᱾ ᱟᱨ ᱱᱚᱣᱟ ᱦᱚᱛᱮ ᱛᱮ ᱢᱤᱫᱴᱮᱱ ᱱᱚᱰᱮ ᱴᱮᱠᱚᱞ ᱨᱮᱭᱟᱜ ᱯᱨᱚᱭᱟᱥ ᱥᱮ ᱪᱟᱯᱟ᱾ ᱟᱨ ᱱᱚᱰᱮ ᱠᱚ ᱨᱟᱱ ᱴᱮᱠᱚᱞ ᱚᱸᱰᱮ ᱧᱟᱢ ᱠᱮᱫᱟ ᱢᱤᱫᱴᱮᱱ ᱭᱮᱞᱳ ᱠᱟᱨᱰ᱾